ᱟᱞᱮ ᱫᱚ ᱚᱱᱟ ᱛᱮᱜᱮ ᱵᱟᱞᱮ ᱡᱤᱛᱟᱹᱣ ᱮᱱᱟ᱾ ᱵᱚᱭᱦᱟ ᱠᱚ, ᱡᱚᱦᱟᱨ᱾ ᱡᱚᱦᱟᱨ ᱵᱚᱭᱦᱟ, ᱡᱤᱛᱟᱹᱣ ᱮᱱᱟᱞᱮ 2 ᱜᱳᱞ ᱛᱮ᱾ ᱮᱭ ᱵᱟᱹᱵᱩ, ᱦᱟᱭ ᱯᱮ, ᱦᱟᱭ ᱯᱮ, ᱡᱚᱛᱚ ᱦᱚᱲ ᱢᱤᱫ ᱫᱚᱢ ᱦᱟᱭ ᱯᱮ᱾ ᱱᱚᱛᱮ ᱠᱚᱭᱚᱜ ᱢᱮ᱾ ᱦᱮᱸ, ᱜᱚᱢᱠᱮ, ᱱᱚᱛᱮ ᱠᱚᱭᱚᱜ ᱢᱮ᱾ ᱵᱟᱭ ᱪᱮᱦᱨᱟ᱾ ᱳ, ᱱᱩᱠᱩ ᱫᱚ ᱥᱚᱦᱚᱨ ᱠᱚᱲᱟ᱾ ᱨᱟᱡᱩ, ᱮ ᱨᱟᱡᱩ᱾ ᱦᱮᱸ, ᱜᱳᱞᱟ, ᱜᱳᱞᱟ᱾ ᱵᱚᱞ ᱟᱞᱚᱯᱮ ᱫᱚᱦᱚᱭ ᱜᱮ ᱴᱟᱭᱤᱢ ᱨᱮ᱾ ᱦᱮᱸ᱾ ᱠᱟᱹᱢᱤ ᱞᱟᱦᱟ ᱯᱮ᱾ ᱜᱳᱞᱟ ᱨᱮ ᱠᱟᱛᱮ ᱥᱮᱱ ᱡᱤᱛᱟᱹᱜ ᱡᱟᱹᱱᱤᱡ ᱩᱱᱠᱩ ᱛᱩᱞᱩᱡ ᱪᱟᱸᱜᱟ ᱧᱚᱜ ᱠᱚ ᱠᱷᱮᱞᱟ᱾ ᱮᱭ ᱢᱤᱥᱴᱟᱨ᱾ ᱮ, ᱥᱟᱭᱠᱮᱞ ᱫᱚ ᱱᱚᱛᱮ ᱟᱹᱜᱩᱭ ᱢᱮᱭᱟ᱾ ᱮᱭ, ᱠᱮᱵᱮ, ᱪᱮᱠᱟᱢ ᱵᱚᱛᱚᱨᱚᱜ ᱠᱟᱱᱟ, ᱠᱮᱵᱮ? ᱦᱟᱱᱮ ᱟᱢᱟᱢ ᱡᱤ ᱯᱟᱨᱚᱢᱮᱱ ᱞᱩᱜᱩ᱾ ᱦᱟᱹᱱᱤ ᱱᱟᱠᱷᱟ ᱨᱮ, ᱦᱟᱱᱟ ᱱᱟᱠᱷᱟ ᱨᱮ ᱞᱟᱭᱤᱴ ᱱᱚᱰᱮ ᱠᱚᱢ ᱦᱩᱭ ᱥᱮ ᱵᱚᱞ ᱢᱟ ᱱᱚᱛᱮ ᱪᱟᱞᱟᱜᱼᱟ᱾ ᱦᱮᱸ, ᱦᱟᱱᱛᱮ ᱥᱟᱞᱟ ᱤᱱᱠᱩ ᱤᱭᱟᱹ ᱦᱤᱡᱩᱜ᱾ ᱜᱳᱞ ᱠᱮᱫ ᱫᱚᱯᱮ᱾ ᱵᱟ, ᱩᱱᱤ ᱫᱚ ᱵᱟᱭ ᱧᱩᱨᱦᱟᱹᱜ ᱛᱟᱭᱟ ᱭᱟ ᱫᱚ᱾ ᱞᱟᱦᱟ ᱥᱮᱫ ᱨᱮ ᱜᱩᱞᱤ ᱫᱚ ᱞᱟᱦᱟ ᱥᱮᱫ ᱜᱮ᱾ ᱫᱟᱹᱲ ᱢᱮ ᱠᱚᱠᱟ᱾ ᱫᱟᱹᱲ ᱢᱮ, ᱞᱟᱦᱟ ᱥᱮᱫ ᱫᱟᱹᱲ ᱢᱮ᱾ ᱞᱟᱦᱟ ᱥᱮᱫ ᱫᱚ ᱫᱟᱹᱲ ᱢᱮ᱾ ᱫᱟᱹᱲ ᱢᱮ ᱞᱟᱦᱟ ᱥᱮᱫ᱾ ᱦᱟᱱᱮ, ᱦᱟᱱᱮ ᱭᱟ᱾ ᱟᱲᱟᱜ ᱠᱚᱠᱚ᱾ ᱦᱚᱞᱟ ᱢᱟᱦᱫᱮᱨ ᱠᱷᱚᱱ ᱟᱭᱢᱟ ᱫᱤᱱ ᱠᱷᱚᱱ ᱠᱤᱯᱟᱨᱮ ᱛᱟᱦᱮᱱ ᱠᱟᱱᱟ, ᱦᱟᱸᱰᱮ ᱠᱚ ᱦᱮᱣᱟ ᱤᱫᱤᱭᱟ, ᱪᱮᱫ ᱛᱮ ᱦᱮᱣᱟ ᱤᱫᱤ ᱛᱟᱦᱮᱱᱟᱠᱚ᱾ ᱱᱤᱛᱚᱜ ᱱᱩᱠᱩ ᱜᱤᱫᱽᱨᱟᱹ ᱠᱚ ᱱᱟᱨᱵᱷᱟᱥ ᱮᱱᱟ, ᱱᱟᱣᱟ ᱜᱤᱫᱽᱨᱟᱹ ᱠᱟᱱᱟ ᱠᱚ ᱵᱟᱝ, ᱜᱳᱞ ᱡᱚᱢ ᱠᱟᱛᱮ ᱟᱹᱰᱤ ᱫᱩᱠ ᱠᱚ ᱟᱹᱭᱠᱟᱹᱣ ᱮᱫᱟ᱾ ᱟᱹᱰᱤ ᱥᱟᱺᱜᱤᱧ᱾ ᱱᱚᱣᱟ ᱫᱚ ᱯᱞᱮᱭᱟᱨᱟᱜ ᱵᱷᱩᱞ ᱫᱚ ᱵᱟᱝ ᱠᱟᱱᱟ, ᱠᱤᱯᱟᱨᱟᱜ ᱵᱷᱩᱞ᱾ ᱠᱷᱮᱞᱟ ᱫᱚ ᱴᱷᱤᱠ ᱜᱮᱛᱟ ᱠᱚᱣᱟ, ᱟᱫᱚ ᱜᱳᱞ ᱥᱳᱫᱷ ᱨᱮᱱᱟᱜ ᱥᱚᱢᱚᱭ ᱢᱮᱱᱟᱜᱼᱟ᱾ ᱴᱷᱤᱠ ᱜᱮ ᱠᱷᱮᱞᱟᱭᱟ᱾ ᱪᱟᱵᱟᱭᱱᱟ, ᱪᱟᱵᱟᱭᱱᱟ᱾ ᱵᱟᱨᱭᱟ᱾ ᱤᱧ ᱢᱮᱛᱟᱜ ᱢᱮᱭᱟ, ᱱᱚᱰᱮ ᱦᱤᱡᱩᱜ ᱢᱮ, ᱵᱟᱢ ᱯᱟᱹᱛᱭᱟᱹᱜ ᱠᱟᱱᱟ ᱟᱨ᱾ ᱳᱭ, ᱠᱟᱹᱭᱟᱹ! ᱟᱞᱮ ᱫᱚ ᱚᱱᱟ ᱛᱮᱜᱮ ᱵᱟᱞᱮ ᱡᱤᱛᱟᱹᱣ ᱞᱮᱱᱟ᱾ ᱵᱚᱭᱦᱟ ᱠᱚ, ᱡᱚᱦᱟᱨ᱾ ᱡᱚᱦᱟᱨ ᱵᱚᱭᱦᱟ, ᱡᱤᱛᱟᱹᱣ ᱱᱟᱞᱮ 2 ᱜᱳᱞ ᱛᱮ, ᱵᱟᱭ ᱵᱟᱭ᱾ ᱱᱚᱸᱰᱮᱱᱟᱜ ᱠᱷᱮᱞᱟ ᱫᱚ ᱪᱮᱫ ᱧᱩᱛᱩᱢ ᱛᱮ ᱫᱚᱦᱚ ᱠᱟᱱᱟ? ᱪᱷᱩᱣᱟᱹ, ᱪᱷᱩᱣᱟᱹ᱾ ᱪᱷᱩᱣᱟᱹ ᱧᱩᱛᱩᱢ ᱛᱮ, ᱫᱚᱠᱠᱷᱤᱱ ᱫᱷᱚᱠᱨᱟᱜᱟᱸᱣ᱾ ᱛᱮᱦᱮᱧ ᱪᱷᱩᱣᱟᱹ ᱧᱩᱛᱩᱢ ᱛᱮ ᱱᱚᱸᱰᱮ ᱵᱚᱞ ᱠᱷᱮᱞᱟ ᱦᱩᱭᱩᱜ ᱠᱟᱱᱟ᱾ ᱚᱠᱟ ᱚᱠᱟ ᱠᱷᱮᱞᱟ ᱦᱩᱭᱩᱜ ᱠᱟᱱᱟ ᱱᱚᱸᱰᱮ, ᱚᱠᱟ ᱚᱠᱟ ᱴᱤᱢ? ᱱᱚᱸᱰᱮ ᱫᱚ ᱦᱩᱭᱩᱜ ᱠᱟᱱᱟ ᱜᱟᱹᱲᱤ ᱴᱚᱞᱟ ᱟᱨ ᱤᱭᱟᱹ, ᱩᱱᱠᱩ ᱥᱚᱛᱤᱱᱫᱨᱚ ᱪᱩᱢᱠᱟᱹ᱾ ᱟᱪᱪᱷᱟ, ᱴᱷᱤᱠ ᱜᱮᱭᱟ, ᱜᱟᱹᱲᱤ ᱴᱚᱞᱟ ᱟᱨ ᱥᱚᱛᱤᱱᱫᱨᱚ ᱪᱩᱢᱠᱟᱹ, ᱴᱷᱤᱠ ᱜᱮᱭᱟ᱾ ᱛᱚ आदा, नै। आंथ' ला। नै, Sutarparani player खौ माबादि? मोजां ना गाज्रि एसे? Player थ' মই नै, नै, नै। দেখা পোৱা নাই না। দেখা পোৱা নাই না player টো। Player টোকো মই দেখা পোৱা নাই না। Player অন্তত কি কৰি আছে এইবোৰ মই দেখা পোৱা নাই। ভাল লাগিছে নে? ভালতো লাগিছে। অ, কেই গ'ল দিয়ে জিতি? তথাপিও মনটো ভাল লাগিছে? দেখা পোৱা নাই। গাঁওটো ভালেকে আছে আৰু। আচ্ছা। Thank you. ᱥᱟᱹᱨᱤᱜᱮ ᱵᱚᱭᱦᱟ, ᱤᱧ ᱥᱮᱫ ᱠᱷᱚᱱ ᱟᱹᱰᱤ ᱢᱟᱨᱟᱝ ᱫᱩᱞᱟᱹᱲ ᱡᱚᱦᱟᱨ᱾ ᱱᱚᱣᱟ ᱛᱮᱦᱮᱧ ᱪᱷᱩᱣᱟᱹ ᱧᱩᱛᱩᱢ ᱛᱮ ᱠᱷᱮᱞᱟ ᱱᱚᱰᱮ ᱫᱚᱵᱲᱟᱜᱟᱸᱣ ᱨᱮ ᱩᱰᱩᱠ ᱟᱠᱟᱱ᱾ ᱟᱹᱰᱤ ᱢᱚᱡᱽ᱾ ᱟᱹᱰᱤ ᱡᱟᱠ ᱡᱚᱢᱚᱠ ᱜᱮ ᱦᱩᱭᱩᱜ ᱠᱟᱱᱟ, ᱮᱠᱫᱚᱢ ᱨᱟᱹᱥᱠᱟᱹ ᱜᱮ, ᱮᱠᱫᱚᱢ ᱠᱚᱲᱟ ᱠᱚ ᱟᱹᱰᱤ ᱟᱸᱴ ᱜᱮ ᱠᱟᱱᱟ ᱱᱚᱜᱼᱚᱭ᱾ ᱟᱹᱰᱤ ᱢᱚᱡᱽ ᱪᱟᱞᱟᱜ ᱠᱟᱱᱟ᱾ ᱟᱨ ᱱᱤᱛ ᱦᱚᱸ ᱠᱷᱮᱞᱟ ᱨᱟᱱᱤᱝ ᱜᱮᱭᱟ, ᱠᱷᱮᱞᱟ ᱟᱹᱰᱤ ᱫᱷᱟᱢᱟᱠᱟ ᱪᱟᱞᱟᱜ ᱠᱟᱱᱟ᱾ ᱟᱨ ᱥᱟᱭᱤᱰ ᱨᱮᱱ ᱦᱚᱲ ᱦᱚᱸ ᱟᱹᱰᱤ ᱢᱚᱡᱽ, ᱟᱹᱰᱤ ᱢᱚᱡᱽ ᱞᱮ ᱫᱩᱲᱩᱵ ᱵᱟᱲᱟᱣ ᱠᱟᱱᱟ᱾ ᱟᱞᱮ ᱥᱮᱫ ᱠᱷᱚᱱ ᱟᱹᱰᱤ ᱨᱟᱹᱥᱠᱟᱹ᱾ ᱡᱚᱛᱚ ᱦᱚᱲ ᱜᱮ᱾ ᱟᱨ 2 ᱜᱳᱞ ᱛᱮᱞᱮ ᱞᱟᱦᱟ ᱦᱟᱛᱟᱲ ᱠᱟᱱᱟ᱾ ᱜᱚᱜᱚ ᱵᱟᱵᱟ ᱵᱚᱭᱦᱟ ᱢᱤᱥᱨᱟ ᱠᱚ ᱟᱥᱚᱜ ᱟᱵᱚᱱ ᱡᱟᱛᱮ ᱵᱚᱱ ᱡᱤᱛᱟᱹᱜ᱾ ᱡᱤᱞ ᱨᱮᱱᱟᱜ ᱨᱚᱲ ᱢᱮ ᱛᱤᱱᱟᱹᱜ? ᱟᱨ ᱡᱤᱞ ᱫᱚ ᱦᱩᱭᱩᱜ ᱠᱟᱱᱟ 15 ᱠᱮᱡᱤ ᱟᱨ 7 ᱠᱮᱡᱤ, 15 ᱠᱮᱡᱤ ᱟᱨ 10 ᱠᱮᱡᱤ᱾ 15 ᱠᱮᱡᱤ ᱫᱚ ᱡᱤᱛᱟᱹᱣ ᱞᱟᱹᱴᱩᱣᱟᱜ ᱟᱨ 10 ᱠᱮᱡᱤ ᱫᱚ ᱠᱟᱹᱴᱤᱡᱟᱜ᱾ ᱪᱮᱫ ᱡᱤᱞ? ᱥᱩᱠᱨᱤ ᱡᱤᱞ ᱠᱟᱱᱟ ᱱᱚᱣᱟ ᱫᱚ᱾ ᱟᱨ ᱟᱹᱰᱤ ᱤᱛᱤᱞ ᱥᱩᱠᱨᱤ ᱡᱤᱞ ᱠᱟᱱᱟ᱾ ᱮᱱᱟᱱ ᱥᱮᱛᱟᱜ ᱠᱚ ᱜᱚᱡ ᱠᱟᱫᱮ᱾ ᱤᱱᱟᱹᱜ ᱜᱮ᱾ ᱚᱠᱟ ᱡᱟᱭᱜᱟ ᱠᱚᱨᱮ ᱠᱷᱮᱞᱟ ᱫᱚ ᱦᱩᱭᱩᱜᱼᱟ? ᱜᱟᱹᱲᱤ ᱴᱚᱞᱟ, ᱠᱤᱥᱟᱹᱲ ᱯᱟᱲᱟ, ᱠᱟᱲᱢᱟ ᱴᱚᱞᱟ ᱟᱨ ᱠᱟᱢᱟᱨ ᱯᱟᱲᱟ ᱟᱨ ᱱᱚᱭᱟ ᱵᱚᱥᱛᱤ ᱟᱨ ᱪᱟᱹᱨᱟᱹᱭ ᱢᱟᱦᱟ᱾ ᱱᱤᱭᱟᱹ ᱠᱚ ᱛᱟᱞᱟ ᱨᱮᱜᱮ ᱱᱚᱣᱟ ᱠᱷᱮᱞ ᱫᱚ ᱦᱩᱭᱩᱜᱼᱟ᱾ ᱴᱷᱤᱠ ᱜᱮᱭᱟ, ᱟᱥᱟᱢ ᱨᱮᱭᱟᱜ ᱡᱟᱦᱟᱸ ᱠᱚᱠᱲᱟᱡᱷᱟᱨ ᱰᱤᱥᱴᱨᱤᱠᱴ, ᱠᱚᱠᱲᱟᱡᱷᱟᱨ ᱰᱤᱥᱴᱨᱤᱠᱴ ᱨᱮᱭᱟᱜ ᱟᱵᱚ ᱥᱟᱱᱛᱟᱞ ᱦᱚᱯᱚᱱ ᱠᱚᱣᱟᱜ ᱢᱟᱨᱟᱝ ᱞᱟᱹᱴᱩ ᱟᱛᱳ, ᱡᱟᱦᱟᱸ ᱫᱚ ᱫᱚᱵᱽᱨᱟᱜᱟᱸᱣ᱾ ᱟᱨ ᱫᱚᱵᱽᱨᱟᱜᱟᱸᱣ ᱨᱮᱜᱮ ᱱᱚᱣᱟ ᱟᱨ ᱱᱚᱜᱼᱚᱭ ᱠᱚ ᱧᱮᱞᱚᱜ ᱠᱟᱱᱟ, ᱟᱹᱰᱤ ᱥᱟᱸᱜᱮ ᱜᱮᱠᱚ ᱦᱮᱡ ᱟᱠᱟᱱᱟ ᱱᱚᱛᱮ᱾ ᱮᱠᱮᱱ ᱱᱚᱣᱟ ᱴᱚᱞᱟ ᱨᱮᱱ ᱠᱟᱱ ᱜᱮᱭᱟ ᱠᱚ ᱩᱱᱠᱩ᱾ ᱟᱨ ᱠᱩᱲᱤ ᱠᱚᱦᱚᱸ ᱠᱚ ᱦᱮᱡ ᱟᱠᱟᱱᱟ᱾ ᱪᱟᱞᱟᱜ ᱠᱟᱱᱟ᱾ ᱟᱨ ᱜᱚᱜᱚ ᱠᱚᱦᱚᱸ ᱢᱮᱱᱟᱜ ᱠᱚᱣᱟ᱾ ᱥᱟᱭᱤᱰ ᱫᱚ ᱡᱩᱫᱟᱹ ᱡᱩᱫᱟᱹ ᱜᱮᱭᱟ ᱛᱚ᱾ ᱦᱮᱸ᱾ ᱵᱟᱵᱟ ᱠᱚ ᱢᱤᱫ ᱱᱟᱠᱷᱟ, ᱠᱚᱲᱟ ᱠᱚ ᱢᱤᱫ ᱱᱟᱠᱷᱟ᱾ ᱵᱚᱞᱮ ᱰᱤᱥᱤᱯᱞᱤᱱ ᱥᱟᱭᱤᱡ ᱵᱚᱞᱮ ᱫᱩᱲᱩᱵ ᱫᱚ ᱦᱩᱭ ᱠᱟᱱᱟ᱾ ᱵᱟᱹᱭᱢᱟᱞᱩ ᱡᱟᱦᱟᱱᱟᱜ ᱨᱚᱲᱟ? ᱱᱮ, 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 ᱨᱚᱲ ᱠᱟᱱ, ᱨᱚᱲ ᱠᱟᱱ᱾ ᱱᱟᱥᱮᱭᱟᱜ᱾ ᱦᱮᱸ, ᱵᱟᱹᱧ ᱨᱚᱲᱟ, ᱵᱟᱹᱧ ᱨᱚᱲᱟ᱾ ᱵᱟᱹᱧ ᱨᱚᱲᱟ, ᱵᱟᱹᱧ ᱨᱚᱲᱟ᱾ ᱵᱟᱹᱧ ᱨᱚᱲᱟ᱾ ᱱᱚᱣᱟ ᱪᱮᱫ ᱞᱮᱠᱟᱢ ᱟᱹᱭᱠᱟᱹᱣ ᱫᱟ ᱱᱚᱣᱟ ᱠᱷᱮᱞᱟ ᱨᱮ? ᱦᱮᱸᱫᱟᱭᱟ ᱚᱱᱟ ᱦᱚᱸ ᱵᱟᱢ ᱨᱚᱲᱟ᱾ ᱵᱚᱠᱟᱭ ᱠᱟᱱᱟ᱾ ᱴᱷᱤᱠ ᱜᱮᱭᱟ᱾ ᱟᱹᱰᱤ ᱱᱟᱯᱟᱭ, ᱟᱹᱰᱤ ᱨᱟᱹᱥᱠᱟᱹ, ᱟᱹᱰᱤ ᱢᱚᱡᱽ ᱤᱧ ᱵᱩᱡᱷᱟᱹᱣ ᱠᱮᱫᱟ ᱤᱧ ᱦᱚᱸ᱾ ᱦᱳᱭ, ᱠᱷᱮᱞᱟ ᱢᱩᱪᱟᱹᱫ ᱞᱮᱱ ᱜᱮ ᱟᱫᱚ ᱦᱟᱸᱜ ᱟᱨᱦᱚᱸᱧ ᱜᱟᱞᱢᱟᱨᱟᱣᱟ᱾ ᱛᱮᱦᱮᱧ ᱪᱷᱩᱣᱟᱹ ᱧᱩᱛᱩᱢ ᱛᱮ ᱠᱷᱮᱞᱟ ᱦᱩᱭᱩᱜ ᱠᱟᱱᱟ, ᱱᱚᱰᱮᱧ ᱦᱮᱡ ᱥᱮᱴᱮᱨ ᱟᱠᱟᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱟᱜ ᱯᱮ, ᱥᱮᱭᱟᱨ ᱯᱮ, ᱠᱚᱢᱮᱱᱴ ᱯᱮ, ᱥᱟᱞᱟᱜ ᱛᱮ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱡᱚᱴᱮᱫ ᱛᱚᱨᱟ ᱠᱟᱜ ᱯᱮ᱾ ᱢᱟ ᱥᱟᱱᱟᱢ ᱠᱚ ᱡᱚᱦᱟᱨ᱾